ᱚᱱᱠᱟᱢ ᱪᱟᱨᱮᱡᱮᱜᱼᱟ᱾ ᱚᱱᱟ ᱧᱮᱞ ᱢᱮ ᱟᱨ ᱯᱷᱩᱲᱩᱜ ᱢᱮ᱾ ᱱᱚᱜᱼᱚ ᱱᱚᱝᱠᱟ ᱯᱷᱩᱲᱩᱜ ᱢᱮ, ᱱᱚᱜᱼᱚᱭ ᱱᱚᱝᱠᱟ᱾ ᱯᱩᱱ ᱠᱚᱬ ᱨᱮ ᱯᱩᱱᱭᱟ᱾ ᱯᱩᱱ ᱠᱚᱬ ᱨᱮ ᱯᱩᱱᱭᱟ᱾ ᱟᱫᱚ ᱱᱚᱣᱟ ᱫᱚ ᱟᱢ ᱫᱚ ᱪᱮᱫ ᱞᱮᱠᱟᱢ ᱯᱷᱩᱲᱩᱜ? ᱱᱤᱛᱚᱜ ᱯᱷᱟᱭᱱᱟᱞᱤ ᱱᱚᱣᱟ ᱱᱟᱦᱟᱜ ᱱᱤᱛᱚᱜ ᱵᱚᱸᱜᱟ ᱢᱟ ᱪᱟᱵᱟᱭᱮᱱᱟ, ᱵᱚᱸᱜᱟ ᱥᱤᱨᱟᱹᱣ ᱠᱮᱜᱼᱟ ᱞᱮ᱾ ᱱᱤᱛᱚᱜ ᱫᱚ ᱟᱨ ᱱᱚᱣᱟ ᱠᱚ ᱪᱮᱯᱮᱡ ᱦᱟᱹᱴᱤᱧ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱞᱮ ᱵᱚᱸᱜᱟ ᱟᱠᱟᱜᱼᱟ᱾ ᱪᱮᱫ? ᱪᱮᱫ ᱦᱟᱭᱞᱟᱭᱤᱴ ᱠᱚ ᱫᱮᱠᱷᱟᱣ ᱠᱮᱫ ᱛᱟᱵᱚᱱᱟ? ᱟᱯᱮ ᱵᱚ ᱧᱮᱞᱟ ᱱᱟᱦᱟᱜ ᱥᱮᱠᱮᱱᱰ ᱨᱟᱣᱩᱱᱰ ᱨᱮ ᱪᱮᱫ ᱪᱤᱠᱟᱹ ᱠᱟᱱᱟ᱾ ᱟᱨ ᱠᱟᱛᱮ ᱱᱟᱦᱟᱜ ᱠᱤᱱᱛᱩ ᱵᱟᱡᱟᱣᱮᱱᱟ᱾ ᱳ, ᱟᱨ ᱠᱟᱹᱴᱤᱡ᱾ A few moments later. ᱥᱟᱱᱟᱢ ᱠᱚᱜᱮ ᱥᱟᱹᱜᱩᱱ ᱡᱚᱦᱟᱨ ᱟᱨ ᱛᱮᱦᱮᱧ ᱥᱟᱹᱜᱩᱱ ᱥᱟᱠᱨᱟᱛ᱾ ᱟᱨ ᱟᱯᱮ ᱠᱚᱯᱮ ᱧᱮᱞ ᱠᱚᱣᱟ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱧᱮᱞ ᱛᱟᱵᱚᱱ ᱯᱮ ᱱᱟᱦᱟᱜ, ᱧᱮᱞ ᱦᱚᱪᱚ ᱯᱮᱭᱟᱹᱧ ᱛᱮᱦᱮᱧ ᱫᱚ ᱪᱮᱫ ᱞᱮᱠᱟ ᱥᱟᱠᱨᱟᱛ ᱨᱮ ᱪᱮᱫ ᱞᱮᱠᱟ ᱵᱚᱸᱜᱟᱭᱮᱫᱼᱟ ᱞᱮ, ᱚᱱᱟ ᱠᱚᱧ ᱧᱮᱞ ᱦᱚᱪᱚ ᱛᱟᱵᱚᱱ᱾ ᱟᱨ ᱧᱮᱞ ᱛᱟᱵᱚᱱ ᱯᱮ ᱱᱟᱦᱟᱜ, ᱱᱚᱜᱼᱚᱭ ᱢᱟᱲᱟᱝ ᱥᱮᱫ ᱧᱮᱞ ᱛᱟᱵᱚᱱ ᱯᱮ ᱪᱮᱫ ᱞᱮᱠᱟ ᱟᱯᱮ ᱥᱮᱫ ᱥᱟᱠᱨᱟᱛᱚᱜ ᱠᱟᱱᱟ, ᱟᱞᱮ ᱥᱮᱫ ᱪᱮᱫ ᱞᱮᱠᱟ ᱞᱮ ᱥᱟᱠᱨᱟᱛᱚᱜ ᱠᱟᱱᱟ, ᱧᱮᱞ ᱯᱮ᱾ ᱜᱩᱸᱰᱟᱹ ᱵᱟᱭ ᱜᱩᱸᱰᱟᱹᱜ ᱠᱟᱱᱟ, ᱛᱤᱨᱮ ᱜᱩᱸᱰᱟᱹᱜ? ᱟᱨ ᱱᱚᱣᱟ ᱱᱚᱰᱮ ᱱᱚᱜᱼᱚᱭ ᱯᱷᱩᱲᱩᱜ ᱯᱟᱹᱴᱤ ᱞᱮ, ᱱᱚᱜᱼᱚ ᱱᱚᱝᱠᱟᱧ ᱯᱷᱩᱲᱩᱜ ᱟᱠᱟᱫ ᱛᱟᱵᱚᱱᱟ᱾ ᱧᱮᱞ ᱯᱮ, ᱛᱤᱥ ᱦᱚᱸ ᱯᱷᱩᱲᱩᱜ ᱮᱢ ᱵᱟᱲᱟᱭᱟ? ᱱᱚᱣᱟ ᱫᱚ ᱵᱚᱸᱜᱟ ᱯᱷᱩᱲᱩᱜ, ᱵᱚᱸᱜᱟ ᱯᱷᱩᱲᱩᱜ ᱯᱷᱩᱲᱩᱜ ᱦᱩᱭᱩᱜ ᱞᱟᱹᱜᱤᱫ ᱱᱟᱦᱟᱜ ᱱᱚᱰᱮ ᱥᱟᱠᱟᱢ ᱠᱚ ᱫᱚᱦᱚ ᱠᱟᱜ ᱛᱟᱞᱮᱭᱟ ᱠᱚ᱾ ᱟᱨ ᱱᱚᱜᱼᱚᱭ ᱯᱮ ᱚᱲᱟᱜ ᱯᱮ ᱧᱮᱞ ᱫᱟᱲᱮᱭᱟᱜ ᱠᱟᱱᱟ᱾ ᱮᱜᱮᱨ ᱠᱟᱱᱟ ᱠᱚ, ᱮᱱᱮᱡ ᱥᱮᱨᱮᱧ ᱜᱮᱠᱚ ᱢᱮᱱᱮᱫ ᱫᱚ᱾ ᱟᱫᱚ ᱱᱚᱣᱟ ᱫᱚ ᱵᱟᱲᱟᱭ ᱨᱮ ᱥᱮ ᱚᱱᱟ ᱜᱮ ᱯᱨᱟᱭ ᱛᱮᱦᱮᱧ ᱧᱮᱞ ᱪᱮᱫ ᱦᱩᱭᱩᱜ ᱠᱟᱱᱟᱧ᱾ ᱟᱫᱚ ᱛᱮᱦᱮᱧ ᱵᱚᱸᱜᱟᱧ ᱢᱟᱱᱮ ᱧᱮᱞ ᱪᱮᱫᱚᱜ ᱟᱹᱧ ᱱᱚᱝᱠᱟ᱾ ᱧᱮᱞ ᱢᱮ ᱛᱚ ᱪᱮᱫ ᱞᱮᱠᱟ᱾ ᱱᱚᱣᱟ ᱦᱚᱸ ᱧᱮᱞ ᱯᱮ, ᱥᱤᱫᱷᱟᱹ ᱥᱤᱫᱷᱟᱹ ᱠᱚ ᱪᱟᱨᱮᱡᱮᱜᱼᱟ ᱠᱚ, ᱚᱠᱟ ᱥᱮᱫ ᱧᱮᱞ ᱯᱮ, ᱱᱚᱜᱼᱚᱭ ᱱᱚᱣᱟ ᱦᱚᱸ ᱧᱮᱞ ᱛᱟᱵᱚᱱ ᱯᱮ᱾ ᱱᱚᱣᱟ ᱱᱚᱛᱮ, ᱱᱚᱣᱟ ᱦᱚᱸ ᱱᱚᱜᱼᱚᱭ ᱱᱚᱛᱮ ᱪᱟᱨᱮᱡ, ᱱᱚᱣᱟ ᱯᱟᱥᱴᱟ ᱦᱚᱸ ᱚᱱᱟ ᱥᱤᱫᱷᱟᱹ ᱜᱮ, ᱱᱚᱣᱟ ᱯᱟᱥᱴᱟ ᱚᱱᱟ ᱥᱤᱫᱷᱟᱹ ᱜᱮ, ᱱᱚᱣᱟ ᱯᱟᱥᱴᱟ ᱚᱱᱟ ᱥᱤᱫᱷᱟᱹ ᱜᱮ᱾ ᱚᱱᱟ ᱦᱚᱸᱠᱚ ᱧᱮᱞᱮᱜᱼᱟ ᱠᱚ, ᱤᱧ ᱫᱚ ᱵᱟᱹᱧ ᱵᱟᱰᱟᱭᱟ ᱱᱚᱣᱟ ᱫᱚ᱾ ᱱᱚᱝᱠᱟ ᱠᱮᱜ ᱟᱢ ᱥᱮ? ᱠᱟᱹᱴᱤᱡ ᱠᱟᱹᱴᱤᱡ ᱪᱷᱟᱠᱟ᱾ ᱟᱡ ᱫᱚ ᱱᱚᱣᱟ ᱜᱮ ᱱᱟᱦᱟᱜ ᱱᱟᱠᱟ ᱠᱟᱜ ᱠᱟᱱᱟ, ᱵᱩᱡᱷᱟᱹᱣ᱾ ᱚ ᱦᱚᱸ, ᱮᱴᱟᱜ ᱯᱟᱦᱴᱟ ᱛᱮ ᱤᱭᱟᱹ᱾ ᱦᱳᱭ, ᱱᱚᱜᱼᱚ ᱱᱚᱝᱠᱟ᱾ ᱱᱚᱜᱼᱚᱭ ᱵᱟᱢ ᱧᱮᱞᱮᱫ ᱚᱠᱟ ᱞᱮᱠᱟ ᱟᱠᱟᱫ᱾ ᱟᱨ ᱛᱤᱨᱮᱵᱮᱱ ᱯᱷᱩᱲᱩᱜ ᱦᱩᱭᱟ ᱱᱚᱝᱠᱟ ᱫᱚ? ᱢᱟᱱᱮ ᱞᱚᱜᱚᱱ ᱞᱚᱜᱚᱱ ᱯᱷᱩᱲᱩᱜ ᱠᱟᱱ᱾ ᱞᱚᱜᱚᱱ ᱜᱮ᱾ ᱱᱩᱭ ᱥᱩᱱᱫᱚᱨᱤ ᱢᱤᱫᱴᱟᱝ ᱦᱮᱡ ᱮᱱ ᱛᱟᱞᱮᱭᱟ, ᱧᱮᱞᱮ ᱯᱮ ᱱᱤᱛᱚᱜ ᱚᱱᱟ ᱛᱩᱯᱩᱱ᱾ ᱱᱟᱣᱟ ᱫᱚ ᱛᱚ ᱵᱟᱠᱚ ᱠᱤᱨᱤᱧ ᱟᱠᱟᱫᱮ᱾ ᱱᱟᱣᱟ ᱫᱚ ᱛᱚ ᱵᱟᱠᱚ ᱠᱤᱨᱤᱧ ᱟᱠᱟᱫᱮ᱾ ᱱᱩᱱᱤ ᱜᱤᱫᱽᱨᱟᱹ ᱠᱚ ᱠᱤᱨᱤᱧ ᱟᱠᱟᱫᱮᱭᱟ᱾ ᱱᱩᱱᱤ ᱜᱤᱫᱽᱨᱟᱹ ᱠᱚ ᱠᱤᱨᱤᱧ ᱟᱠᱟᱫᱮᱭᱟ᱾ ᱱᱩᱱᱤ ᱜᱤᱫᱽᱨᱟᱹ ᱠᱚ ᱠᱤᱨᱤᱧ ᱟᱠᱟᱫᱮᱭᱟ᱾ ᱠᱤᱨᱤᱧ ᱟᱠᱟᱫ ᱢᱮᱭᱟ ᱠᱚ ᱛᱚ᱾ ᱥᱟᱱᱟᱢ ᱠᱚᱜᱮ ᱯᱮ ᱧᱮᱞ ᱫᱟᱲᱮᱭᱟᱞᱮ ᱠᱟᱱᱟ, ᱱᱤᱛᱚᱜ ᱫᱚ ᱚᱲᱟᱜ ᱨᱮ ᱢᱮᱱᱟᱜ ᱟᱠᱟᱫ ᱞᱮᱭᱟ᱾ ᱱᱩᱠᱤᱱ, ᱮᱭ, ᱟᱢ ᱱᱟᱣᱟ ᱫᱚᱛᱚ ᱠᱚ ᱠᱤᱨᱤᱧ ᱟᱠᱟᱫ ᱢᱮᱭᱟ ᱥᱮ? ᱦᱤᱡᱩᱜ ᱢᱮᱥᱮ᱾ ᱱᱟᱣᱟ ᱫᱚᱛᱚ ᱟᱢ, ᱦᱮᱸ? ᱦᱮᱸ, ᱱᱟᱣᱟ ᱫᱚᱛᱚ ᱞᱮᱠᱟ ᱵᱟᱝ ᱧᱮᱞᱚᱜ ᱠᱟᱱ ᱛᱟᱢ ᱫᱚ᱾ ᱦᱮᱸ? ᱱᱟᱣᱟ ᱫᱚᱛᱚ ᱛᱟᱢ᱾ ᱦᱮᱸ, ᱟᱢ ᱫᱚ ᱱᱟᱣᱟ ᱫᱚᱛᱚ ᱵᱟᱠᱚ ᱠᱤᱨᱤᱧ ᱟᱠᱟᱫ ᱢᱮᱭᱟ, ᱱᱟᱣᱟ ᱫᱚᱛᱚ ᱞᱟᱹᱭ ᱜᱚᱫ ᱠᱮᱫ᱾ ᱮ, ᱟᱢ ᱫᱚ ᱱᱟᱣᱟ ᱫᱚᱛᱚ ᱛᱟᱢ ᱫᱚ? ᱵᱟᱹᱪᱩᱜ ᱟᱹᱱᱤᱡ, ᱵᱟᱹᱪᱩᱜ᱾ ᱱᱚᱜᱼᱚᱭ, ᱱᱩᱭ, ᱱᱩᱭ᱾ ᱩᱱᱤ ᱚᱸᱰᱮ, ᱚᱸᱰᱮ᱾ ᱚᱠᱚᱭ ᱩᱱᱤ, ᱩᱱᱤ? ᱩᱱᱤ? ᱱᱟᱣᱟ ᱫᱚᱛᱚ ᱛᱟᱢ? ᱵᱟ, ᱟᱨ ᱪᱮᱫᱟᱜ ᱮᱢ ᱨᱟᱜᱮᱜᱼᱟ? ᱱᱟᱣᱟ ᱫᱚᱛᱚ ᱠᱚ ᱠᱤᱨᱤᱧ ᱠᱟᱫ ᱢᱮᱭᱟ, ᱟᱨᱦᱚᱸ ᱨᱟᱜᱮᱜᱼᱟ᱾ ᱱᱟᱣᱟ ᱫᱚᱛᱚ ᱠᱚ ᱠᱤᱨᱤᱧ ᱠᱟᱫ ᱠᱚᱣᱟ ᱛᱟᱞᱮ, ᱱᱩᱠᱩ ᱠᱚᱲᱟ ᱠᱚ ᱛᱟᱞᱮ᱾ ᱧᱮᱞ ᱫᱟᱲᱮ ᱠᱟᱱᱟ ᱵᱟᱭᱟ᱾ ᱪᱮᱫ ᱞᱮᱠᱟᱢ ᱵᱩᱡᱷᱟᱹᱣᱮᱫᱼᱟ ᱱᱟᱣᱟ ᱫᱚᱛᱚ ᱠᱤᱨᱤᱧ ᱠᱟᱫ ᱢᱮᱭᱟ? ᱟᱹᱰᱤ ᱨᱟᱹᱥᱠᱟᱹ, ᱦᱮᱸ? ᱛᱮᱦᱮᱧ ᱰᱤᱡᱮ ᱮᱱᱮᱡ ᱟᱞᱟᱝ ᱥᱮ ᱵᱟᱝ, ᱞᱟᱹᱭ ᱢᱮ? ᱦᱮᱸ? ᱰᱤᱡᱮ ᱮᱱᱮᱡ ᱦᱩᱭᱩᱜᱼᱟ ᱛᱚ? ᱰᱤᱡᱮ ᱞᱮ ᱟᱹᱜᱩ ᱠᱟᱜᱼᱟ, ᱰᱤᱡᱮ ᱱᱟᱦᱟᱜ ᱮᱱᱮᱡ ᱦᱩᱭᱩᱜᱼᱟ᱾ ᱱᱤᱛᱚᱜ ᱵᱚᱸᱜᱟ ᱦᱩᱭᱩᱜᱼᱟ ᱱᱟᱦᱟᱜ, ᱱᱤᱛᱚᱜ ᱵᱚᱸᱜᱟ ᱞᱮ ᱥᱤᱨᱟᱹᱣ ᱞᱮᱠᱷᱟᱱ ᱱᱟᱦᱟᱜ, ᱤᱱᱟᱹ ᱯᱚᱨᱮ ᱡᱚᱢ ᱵᱟᱲᱟ ᱦᱩᱭᱩᱜᱼᱟ, ᱞᱮᱴᱚ ᱠᱚ, ᱯᱤᱴᱷᱟᱹ ᱠᱚ, ᱥᱟᱠᱨᱟᱛ ᱨᱮᱭᱟᱜ ᱟᱨ ᱪᱮᱫ ᱠᱚ᱾ ᱫᱮᱞᱟ, ᱫᱮᱞᱟ᱾ ᱵᱚᱞᱚ ᱦᱩᱭᱩᱜᱼᱟ ᱟᱫᱚ ᱚᱠᱟᱱ? ᱦᱤᱞᱤ ᱫᱚ, ᱦᱤᱞᱤ ᱫᱚ ᱚᱠᱟᱱ? ᱫᱮᱞᱟ, ᱫᱮᱞᱟ᱾ ᱦᱚ, ᱱᱤᱛᱚᱜ ᱵᱚᱸᱜᱟ ᱥᱮᱫ ᱢᱟᱲᱟᱝ ᱦᱩᱭ ᱞᱮᱱ ᱜᱮ, ᱵᱚᱸᱜᱟ ᱵᱟᱲᱟᱭ ᱞᱟᱹᱜᱤᱫ, ᱛᱟᱨᱯᱚᱨᱮ ᱟᱨ ᱤᱱᱟᱹ ᱯᱚᱨᱮ ᱱᱟᱜ᱾ ᱟᱞᱮ ᱱᱚᱰᱮ ᱠᱚ ᱫᱩᱲᱩᱵ ᱮᱱ ᱛᱟᱞᱮᱭᱟ᱾ ᱤᱧ ᱱᱟᱜ ᱠᱚ ᱵᱚᱸᱜᱟ ᱦᱚᱪᱚᱧ ᱠᱟᱱ ᱛᱟᱞᱮᱭᱟ, ᱤᱧ ᱵᱚᱸᱜᱟᱭᱤᱧ᱾ ᱦᱳᱭ᱾ ᱵᱟᱠᱷᱮᱬ ᱠᱚ ᱟᱸᱡᱚᱢ ᱢᱮᱱᱛᱮ᱾ ᱵᱟᱠᱷᱮᱬ ᱠᱚ ᱟᱸᱡᱚᱢ ᱯᱮ᱾ ᱪᱮᱫ ᱞᱮᱠᱟ ᱞᱮ ᱵᱟᱠᱷᱮᱬᱟ? ᱫᱩᱠ ᱡᱚᱢ ᱫᱚ ᱢᱟᱱᱮ ᱮᱢ ᱠᱮᱫ ᱪᱟᱞ ᱠᱮᱫ ᱜᱮ ᱯᱮ, ᱪᱮᱫ ᱞᱮᱠᱟ ᱯᱮ ᱵᱟᱲᱟᱭ ᱠᱮᱫ ᱯᱮ, ᱥᱩᱠ ᱛᱮ ᱥᱟᱶᱟᱨ ᱛᱮ ᱟᱛᱟᱝ ᱡᱚᱝ ᱛᱟᱞᱟ ᱡᱚᱝ ᱯᱮ ᱜᱚᱸᱥᱟᱭ᱾ ᱟᱞᱮ ᱦᱚᱸᱞᱮ ᱱᱤᱭᱟᱹ ᱞᱮ ᱟᱵᱟᱞᱮ ᱞᱟᱡ ᱦᱟᱹᱥᱩ ᱵᱚᱦᱚᱜ ᱦᱟᱹᱥᱩ ᱟᱞᱚ ᱯᱮ ᱥᱤᱨᱡᱟᱹᱣ ᱵᱷᱤᱲᱟᱹᱣ ᱱᱟᱭ ᱵᱟᱭ ᱱᱟᱯᱟᱭ ᱵᱟᱲᱮ ᱜᱚᱸᱥᱟᱭ᱾ ᱦᱟᱯᱮ ᱦᱟᱯᱮ ᱟᱢ ᱫᱚ ᱵᱟᱝ ᱦᱟᱯᱮ ᱟᱡ ᱵᱚᱸᱜᱟ ᱯᱩᱱ ᱫᱷᱟᱣ ᱮᱱᱟ ᱵᱚᱸᱜᱟ ᱟᱹᱜᱤᱞ ᱦᱟᱯᱲᱟᱢ ᱠᱚ᱾ ᱱᱤᱛᱚᱜ ᱯᱷᱟᱭᱱᱟᱞᱤ ᱱᱚᱣᱟ ᱱᱟᱦᱟᱜ ᱱᱤᱛᱚᱜ ᱵᱚᱸᱜᱟ ᱢᱟ ᱪᱟᱵᱟᱭᱮᱱᱟ, ᱵᱚᱸᱜᱟ ᱥᱤᱨᱟᱹᱣ ᱠᱮᱜᱼᱟ ᱞᱮ᱾ ᱱᱤᱛᱚᱜ ᱫᱚ ᱟᱨ ᱱᱚᱣᱟ ᱠᱚ ᱪᱮᱯᱮᱡ ᱦᱟᱹᱴᱤᱧ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱞᱮ ᱵᱚᱸᱜᱟ ᱟᱠᱟᱫᱼᱟ᱾ ᱧᱮᱞ ᱛᱟᱵᱚᱱ ᱯᱮ᱾ ᱟᱨ ᱱᱟᱦᱟᱜ ᱵᱚᱸᱜᱟ ᱪᱟᱵᱟᱭᱮᱱᱟ, ᱱᱤᱛᱚᱜ ᱤᱱᱟᱹ ᱯᱚᱨᱮ ᱪᱮᱫ ᱪᱤᱠᱟᱹ ᱦᱩᱭᱩᱜᱼᱟ ᱱᱟᱦᱟᱜ᱾ ᱥᱟᱱᱟᱢ ᱠᱚᱯᱮ ᱧᱮᱞ ᱫᱟᱲᱮᱭᱟᱞᱮ ᱠᱟᱱᱟ ᱛᱮᱦᱮᱧᱟᱜ ᱱᱚᱜᱼᱚᱭ ᱱᱤᱛᱚᱜ ᱫᱚ ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧᱟᱜ ᱫᱚᱥᱟᱨ ᱥᱟᱠᱨᱟᱛ ᱨᱮ ᱱᱟᱦᱟᱜ ᱧᱮᱞ ᱫᱟᱲᱮᱭᱟᱞᱮ ᱠᱟᱱᱟ ᱯᱮ᱾ ᱟᱨ ᱟᱹᱰᱤᱜᱟᱱ ᱱᱚᱜᱼᱚ ᱱᱚᱰᱮ ᱱᱟᱦᱟᱜ ᱵᱮᱡᱷᱟ ᱛᱩᱧ ᱞᱮ ᱦᱮᱡ ᱟᱠᱟᱱᱟ᱾ ᱟᱨ ᱱᱚᱰᱮ ᱚᱨᱡᱩᱱ ᱥᱟᱨ ᱛᱟᱹᱠᱤᱱ ᱱᱟᱦᱟᱜ ᱤᱧ ᱠᱩᱞᱤ ᱠᱤᱱᱟ ᱦᱟᱸᱜ, ᱩᱱᱠᱤᱱ ᱠᱟᱹᱴᱤᱡ ᱩᱯᱨᱩᱢ ᱠᱤᱱ ᱞᱟᱹᱭ ᱛᱟᱭᱟ᱾ ᱟᱨ ᱱᱚᱰᱮ ᱵᱮᱡᱷᱟ ᱛᱩᱧ ᱨᱮ ᱪᱮᱫ ᱞᱮᱠᱟ ᱵᱤᱱ ᱵᱩᱡᱷᱟᱹᱣᱮᱫᱼᱟ, ᱢᱟ ᱞᱟᱹᱭ ᱧᱚᱜ ᱵᱤᱱ᱾ ᱛᱚ ᱱᱟᱣᱟ ᱥᱮᱨᱢᱟ ᱞᱮᱠᱟᱛᱮ ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣᱮᱫᱼᱟ, 2023᱾ ᱟᱪᱪᱷᱟ᱾ ᱛᱚ ᱛᱮᱦᱮᱧ ᱦᱮᱡ ᱦᱩᱭ ᱠᱟᱱᱟ, ᱟᱹᱞᱤᱧ ᱦᱚᱸ ᱦᱟᱱᱟ ᱵᱟᱦᱨᱮ ᱴᱚᱞᱟ ᱠᱷᱚᱱ ᱞᱤᱧ ᱦᱮᱡ ᱟᱠᱟᱱᱟ᱾ ᱡᱟᱦᱳ ᱱᱚᱰᱮ ᱟᱹᱰᱤ ᱨᱟᱹᱥᱠᱟᱹ ᱛᱮᱦᱮᱧ ᱵᱮᱡᱷᱟ ᱛᱩᱧ ᱦᱩᱭᱩᱜ ᱠᱟᱱᱟ᱾ ᱛᱚ ᱟᱹᱰᱤ ᱠᱩᱥᱤ ᱨᱮᱭᱟᱜ ᱠᱟᱛᱷᱟ, ᱦᱚᱲ ᱦᱚᱸ ᱟᱹᱰᱤ ᱥᱟᱸᱜᱮ ᱜᱮᱠᱚ ᱦᱮᱡ ᱟᱠᱟᱱᱟ, ᱯᱨᱟᱭ ᱱᱟᱛᱮ ᱯᱩᱲᱤᱭᱟᱹ ᱥᱮᱫ ᱠᱚ ᱥᱮᱱ ᱟᱠᱟᱱᱟ᱾ ᱛᱚ ᱟᱹᱰᱤ ᱠᱩᱥᱤ ᱨᱮᱭᱟᱜ ᱠᱟᱛᱷᱟ᱾ ᱟᱨ ᱚᱱᱟ ᱥᱟᱶᱛᱮ ᱛᱚ ᱛᱮᱦᱮᱧ ᱚᱱᱟ ᱰᱤᱡᱮ ᱮᱱᱮᱡ ᱱᱟᱦᱟᱜ, ᱰᱤᱡᱮ ᱮᱱᱮᱡ ᱱᱟᱦᱟᱜ ᱠᱚ ᱱᱚᱣᱟ ᱴᱚᱞᱟ ᱨᱮᱦᱚᱸ ᱛᱮᱦᱮᱧ ᱯᱨᱳᱜᱨᱟᱢ ᱠᱚ ᱫᱚᱦᱚ ᱟᱠᱟᱫᱼᱟ᱾ ᱛᱚ ᱚᱱᱟ ᱥᱟᱶᱛᱮ ᱜᱤᱫᱽᱨᱟᱹ ᱠᱚᱦᱚᱸ ᱟᱹᱰᱤ ᱜᱟᱱ ᱠᱚ ᱦᱮᱡ ᱟᱠᱟᱱᱟ᱾ ᱟᱨ ᱟᱵᱚ ᱥᱟᱱᱛᱟᱲ ᱥᱚᱢᱟᱡᱽ ᱨᱮᱢᱟ ᱛᱟᱦᱚ ᱟᱵᱚ ᱡᱟᱦᱟᱸ ᱠᱚ ᱢᱮᱱᱟ ᱠᱤ ᱟᱹᱜᱤᱞ ᱦᱟᱯᱲᱟᱢ ᱠᱚ ᱚᱠᱚᱭ ᱠᱚ ᱢᱟᱲᱟᱝ ᱟᱠᱟᱱ, ᱛᱚ ᱱᱚᱣᱟ ᱢᱟ ᱡᱚᱢ ᱪᱮᱛᱟᱱ ᱨᱮᱭᱟᱜ ᱠᱟᱛᱷᱟ᱾ ᱛᱚ ᱱᱚᱣᱟ ᱜᱮ ᱢᱟᱨᱟᱝ ᱯᱚᱨᱚᱵᱽ ᱢᱟ ᱠᱚ ᱪᱤᱱᱛᱟᱹ ᱟᱠᱟᱫ ᱛᱟᱵᱚᱱᱟ ᱟᱨ ᱠᱚ ᱢᱮᱱ ᱦᱚᱪᱚ ᱟᱠᱟᱫᱼᱟ᱾ ᱛᱚ ᱟᱵᱚ ᱱᱚᱣᱟ ᱜᱮ ᱛᱟᱦᱮᱱᱟ ᱢᱟᱨᱟᱝ ᱯᱚᱨᱚᱵᱽ ᱢᱟ᱾ ᱚᱱᱟ ᱥᱟᱶᱛᱮ ᱟᱨ ᱱᱩᱠᱩ ᱵᱚᱭᱦᱟ ᱠᱚᱦᱚᱸ ᱡᱟᱦᱟᱸ ᱠᱚ ᱦᱮᱡ ᱟᱠᱟᱱᱟ ᱱᱚᱣᱟ ᱟᱵᱚ ᱵᱮᱡᱷᱟ ᱛᱩᱧ ᱞᱟᱹᱜᱤᱫ ᱛᱮ, ᱛᱚ ᱤᱧ ᱟᱹᱰᱤ ᱨᱟᱹᱥᱠᱟᱹ ᱜᱮ ᱱᱟᱦᱟᱜ ᱤᱧ ᱪᱤᱱᱛᱟᱹ ᱟᱠᱟᱫᱼᱟ᱾ ᱟᱹᱰᱤ ᱨᱟᱹᱥᱠᱟᱹ ᱜᱮᱵᱤᱱ ᱵᱩᱡᱷᱟᱹᱣᱮᱫᱼᱟ ᱛᱚ? ᱟᱹᱰᱤ ᱟᱹᱰᱤ ᱨᱟᱹᱥᱠᱟᱹ, ᱟᱹᱰᱤ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱚᱸ᱾ ᱢᱟᱱᱮ ᱛᱮᱦᱮᱧᱟᱜ ᱧᱮᱞ ᱛᱟᱵᱚᱱ ᱯᱮ ᱱᱟᱦᱟᱜ ᱪᱮᱫ ᱞᱮᱠᱟ ᱱᱟᱦᱟᱜ ᱵᱮᱡᱷᱟ ᱞᱮ ᱛᱩᱧᱮᱜᱼᱟ, ᱟᱨ ᱧᱮᱞ ᱛᱟᱵᱚᱱ ᱯᱮ, ᱧᱮᱞ ᱦᱚᱪᱚ ᱯᱮᱭᱟᱹᱧ ᱱᱟᱦᱟᱜ᱾ ᱛᱚ ᱥᱟᱱᱟᱢ ᱠᱚᱜᱮ ᱢᱮᱱ ᱠᱟᱛᱮ ᱜᱮ ᱟᱹᱞᱤᱧ ᱫᱚ ᱛᱷᱩᱠᱟᱹᱢ ᱞᱤᱧ ᱫᱚᱦᱚ ᱠᱮᱫᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱢᱟᱹᱡᱷᱤ ᱦᱟᱲᱟᱢ, ᱟᱹᱵᱤᱱ ᱠᱟᱹᱴᱤᱡ ᱢᱟ ᱦᱟᱸᱜ ᱩᱯᱨᱩᱢ ᱞᱟᱹᱭ ᱡᱚᱜ ᱛᱟᱹᱵᱤᱱ ᱵᱤᱱ, ᱪᱮᱫ ᱞᱮᱠᱟ ᱟᱫᱚ ᱱᱚᱰᱮ ᱵᱮᱡᱷᱟ ᱛᱩᱧ ᱨᱮ ᱱᱟᱦᱟᱜ ᱧᱮᱞ ᱫᱟᱲᱮᱭᱟᱜ ᱠᱟᱱᱟ, ᱩᱱᱠᱩ ᱯᱮ ᱦᱮᱡ ᱟᱠᱟᱱᱟ ᱠᱚ ᱱᱟᱦᱟᱜ᱾ ᱛᱚ ᱤᱧ ᱢᱟ ᱱᱟᱦᱟᱜ ᱵᱟᱦᱨᱮ ᱴᱚᱞᱟ ᱠᱷᱚᱱᱤᱧ ᱦᱮᱡ ᱟᱠᱟᱱᱟ, ᱥᱟᱶᱛᱮ ᱱᱚᱣᱟ ᱴᱚᱞᱟ ᱨᱮᱱ ᱢᱟᱹᱡᱷᱤ ᱦᱟᱲᱟᱢ, ᱛᱚ ᱥᱟᱜᱽᱨᱟᱢ ᱵᱷᱟᱭ ᱛᱟᱹᱠᱤᱱ, ᱩᱱᱠᱤᱱ ᱦᱚᱸ ᱵᱟᱨ ᱯᱮ ᱯᱚᱫ ᱠᱤᱱ ᱞᱟᱹᱭ ᱟᱸᱡᱚᱢ ᱟᱵᱚᱱᱟ᱾ ᱛᱚ ᱵᱮᱡᱷᱟ ᱛᱩᱧ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱛᱚ ᱡᱟᱦᱟᱸ ᱜᱮᱠᱚ ᱦᱮᱡ ᱟᱠᱟᱱᱟ ᱟᱞᱮ ᱴᱚᱞᱟ ᱠᱷᱚᱱ ᱟᱵᱚᱨᱮᱱ ᱯᱮᱲᱟ ᱠᱚ ᱦᱚᱲ ᱠᱚ ᱥᱟᱶᱛᱮ, ᱛᱚ ᱩᱱᱠᱩ ᱜᱮ ᱵᱟᱨ ᱯᱮ ᱯᱚᱫ ᱠᱤᱱ ᱞᱟᱹᱭ ᱟᱸᱡᱚᱢ ᱟᱵᱚᱱᱟ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱢᱮᱱᱛᱮ᱾ ᱟᱹᱞᱤᱧ ᱫᱚ ᱱᱚᱣᱟ ᱴᱚᱞᱟ ᱨᱤᱱᱤᱡ ᱜᱚᱰᱮᱛ ᱠᱟᱱᱟᱞᱤᱧ᱾ ᱟᱞᱮ ᱫᱚ ᱡᱟᱣ ᱥᱮᱨᱢᱟ ᱜᱮ, ᱱᱮᱥᱚᱜ ᱥᱩᱢᱩᱝ ᱫᱚ ᱵᱟᱝᱟ, ᱡᱟᱣ ᱥᱮᱨᱢᱟ ᱜᱮ ᱱᱚᱝᱠᱟ ᱜᱮ ᱥᱟᱠᱨᱟᱛ ᱦᱤᱞᱳᱜ ᱫᱚ ᱵᱮᱡᱷᱟ ᱞᱮ ᱛᱩᱧᱟᱞᱮ᱾ ᱟᱪᱪᱷᱟ, ᱟᱪᱪᱷᱟ᱾ ᱪᱮᱫᱟᱜ ᱞᱮ ᱛᱩᱧᱟᱞᱮ? ᱵᱟᱝᱟ, ᱱᱚᱣᱟ ᱫᱚ ᱟᱹᱜᱤᱞ ᱦᱟᱯᱲᱟᱢ ᱠᱷᱚᱱ ᱵᱤᱫᱟᱹᱞ ᱠᱷᱚᱱ ᱚᱱᱟ ᱫᱚ ᱢᱮᱱᱟᱜ ᱟᱹᱜᱩ ᱟᱠᱟᱱᱟ᱾ ᱚᱱᱟᱛᱮ ᱱᱚᱣᱟ ᱫᱚ ᱵᱮᱡᱷᱟ ᱛᱩᱧ ᱫᱚ ᱦᱩᱭᱩᱜ ᱠᱟᱱᱟ᱾ ᱟᱪᱪᱷᱟ, ᱟᱪᱪᱷᱟ᱾ ᱱᱚᱝᱠᱟ ᱜᱮ ᱯᱩᱦᱩᱴ ᱟᱰᱮ ᱜᱩᱰ ᱜᱩᱰ ᱥᱤᱠᱟᱹᱨᱤᱭᱟᱹ ᱵᱚᱭᱦᱟ ᱠᱚ ᱦᱮᱡ ᱥᱮᱴᱮᱨ ᱠᱟᱛᱮ ᱜᱚᱲᱚ ᱥᱚᱯᱚᱦᱚᱫ ᱠᱚ ᱮᱢᱟᱞᱮ ᱠᱟᱱᱟ ᱟᱨ ᱱᱚᱣᱟ ᱠᱟᱹᱢᱤ ᱫᱚᱞᱮ ᱠᱚᱨᱟᱣ ᱠᱟᱜ ᱠᱟᱱᱟ᱾ ᱟᱪᱪᱷᱟ, ᱟᱪᱪᱷᱟ, ᱟᱹᱰᱤ ᱟᱹᱰᱤ ᱯᱟᱦᱴᱟ ᱠᱷᱚᱱ ᱟᱹᱵᱤᱱ ᱪᱮᱛᱟᱱ ᱨᱮ ᱜᱚᱲᱚ ᱥᱚᱯᱚᱦᱚᱫ ᱞᱮ ᱫᱚᱦᱚ ᱟᱠᱟᱫᱼᱟ᱾ ᱱᱤᱛᱚᱜ ᱫᱚ ᱵᱮᱡᱷᱟ ᱛᱩᱧ ᱪᱟᱹᱞᱩ ᱟᱠᱟᱱᱟ ᱦᱟᱸᱜ, ᱧᱮᱞ ᱫᱟᱲᱮᱭᱟᱜ ᱠᱟᱱᱟ ᱯᱮ᱾ ᱦᱮᱞᱳ᱾ ᱥᱤᱠᱟᱹᱨᱤᱭᱟᱹ ᱵᱚᱭᱦᱟ ᱠᱚ, ᱟᱞᱚᱯᱮ ᱛᱚᱨᱥᱟᱜ ᱛᱟᱵᱚᱱᱟ, ᱟᱞᱚᱯᱮ ᱞᱚᱜᱚᱱᱚᱜ ᱛᱟᱵᱚᱱᱟ᱾ ᱢᱤᱢᱤᱫ ᱦᱚᱲ ᱛᱮ, ᱢᱤᱢᱤᱫ ᱦᱚᱲ ᱛᱮ ᱢᱚᱱ ᱠᱩᱥᱤ ᱧᱮᱞ ᱴᱷᱤᱠ ᱠᱟᱛᱮ ᱛᱩᱧ ᱛᱟᱵᱚᱱ ᱯᱮ᱾ ᱛᱟᱭᱚᱢ ᱢᱟᱲᱟᱝ ᱟᱞᱚᱯᱮ ᱛᱩᱧᱟ, ᱢᱤᱢᱤᱫ ᱦᱚᱲ ᱛᱮ ᱢᱚᱱᱮ ᱜᱚᱴᱟ ᱠᱟᱛᱮ ᱛᱩᱧ ᱯᱮ᱾ ᱥᱟᱨ ᱫᱚ ᱱᱟᱜ ᱵᱟᱭ ᱧᱮᱞᱚᱜ ᱠᱟᱱᱟ᱾ ᱦᱮᱸ, ᱞᱟᱞᱟ ᱜᱚᱢᱠᱮ ᱛᱟᱹᱠᱤᱱ ᱱᱤᱛᱚᱜ ᱥᱟᱨ ᱠᱤᱱ ᱟᱲᱟᱜᱮᱜᱼᱟ ᱠᱤᱱ᱾ ᱛᱚ ᱯᱩᱭᱞᱩ ᱥᱟᱨ ᱠᱤᱱ ᱟᱲᱟᱜ ᱠᱮᱜᱼᱟ ᱠᱤᱱ, ᱵᱮᱡᱷᱟ ᱛᱮᱠᱤᱱ ᱥᱮᱴᱮᱨ ᱫᱟᱲᱮᱭᱟᱫᱟ ᱱᱚᱣᱟ ᱫᱚ᱾ ᱟᱨ ᱱᱚᱰᱮ ᱵᱤᱱ ᱧᱮᱞ ᱫᱟᱲᱮᱭᱟᱜᱼᱟ᱾ ᱯᱩᱨᱟᱹ ᱚᱨ ᱪᱟᱸᱰ ᱠᱟᱛᱮ ᱱᱟᱜ ᱠᱤᱱ ᱛᱩᱧ ᱵᱟᱡᱟᱣᱮᱱᱟ᱾ ᱟᱨ ᱠᱟᱹᱴᱤᱡ᱾ ᱯᱩᱨᱟᱹ ᱟᱨ ᱠᱟᱹᱴᱤᱡ᱾ ᱮᱭ ᱪᱷᱤ᱾ ᱱᱤᱛᱚᱜ ᱢᱟ, ᱱᱤᱛᱚᱜ ᱯᱩᱨᱟᱹ ᱡᱚᱥ ᱴᱷᱤᱠ ᱟᱛᱮ᱾ ᱥᱤᱠᱟᱹᱨᱤᱭᱟᱹ ᱵᱚᱭᱦᱟ ᱠᱚ, ᱛᱟᱭᱚᱢ ᱢᱟᱲᱟᱝ ᱠᱷᱚᱱ ᱟᱞᱚᱯᱮ ᱛᱩᱧᱟ᱾ ᱢᱤᱫ ᱥᱤᱨᱤᱭᱟᱞ ᱨᱮ ᱛᱟᱦᱮᱸ ᱠᱟᱛᱮ ᱛᱩᱧ ᱯᱮ ᱡᱚᱛᱚ ᱜᱮ᱾ ᱳ, ᱟᱨ ᱠᱟᱹᱴᱤᱡ ᱪᱩᱞᱩᱝ᱾ ᱛᱤᱨᱭᱳ ᱠᱟᱹᱴᱤᱡ ᱨᱚᱝ ᱡᱚᱜ ᱛᱟᱵᱚᱱ ᱯᱮ᱾ ᱢᱟ, ᱚᱠᱟ ᱞᱮᱠᱟ ᱨᱮᱢ ᱟᱹᱜᱩ ᱠᱮᱜᱼᱟ? ᱢᱟ, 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 ᱢᱟ᱾ ᱟᱹᱰᱤ ᱠᱚ ᱡᱩᱠᱟᱹᱣ ᱠᱟᱱᱟ᱾ ᱢᱳᱨ ᱯᱚᱥᱛᱟᱭᱮᱜᱼᱟᱭ᱾ ᱥᱮ ᱞᱮ ᱜᱟᱸᱰᱮ ᱠᱟᱱᱟ ᱥᱤᱠᱟᱹᱨᱤᱭᱟᱹ ᱵᱚᱭᱦᱟ ᱠᱚ᱾ ᱚᱠᱟ ᱞᱮᱠᱟ ᱪᱮᱸᱜᱷᱟ ᱯᱮᱠᱷᱟᱱ ᱯᱮ ᱵᱟᱡᱟᱣ ᱫᱟᱲᱮᱭᱟᱢᱟ᱾ ᱥᱟᱹᱨᱤ ᱜᱮ᱾ ᱟᱹᱰᱤ ᱨᱟᱹᱥᱠᱟᱹ ᱜᱮ ᱧᱮᱞᱚᱜ ᱠᱟᱱᱟ ᱥᱮ᱾ ᱦᱮᱸ᱾ ᱢᱳᱨ ᱚᱠᱟ ᱠᱟᱱᱟ? ᱥᱟᱨᱮ ᱪᱮᱛᱟᱱ ᱛᱮ ᱛᱟᱦᱮᱸ ᱠᱟᱱᱟ, ᱚᱱᱟ ᱫᱚ ᱯᱟᱞᱮ ᱜᱮᱞᱥᱤ ᱜᱮ ᱵᱟᱹᱱᱩᱜ ᱟᱹᱱᱤᱡ᱾ ᱢᱳᱨ ᱮᱠᱮᱱ ᱥᱟᱴᱟ ᱢᱟᱭᱟᱢ ᱡᱚᱨᱚ ᱨᱮᱱᱟᱜ ᱞᱮ ᱵᱟᱛᱟᱣ ᱛᱟᱯᱮᱭᱟ᱾ ᱥᱤᱸᱫᱩᱨ ᱥᱟᱨ ᱢᱟᱭᱟᱢ ᱡᱚᱨᱚ ᱨᱮᱱᱟᱜ ᱞᱮ ᱵᱟᱛᱟᱣᱟ᱾ ᱦᱮᱸ᱾ ᱟᱹᱰᱤ ᱵᱟᱡᱟᱣ ᱠᱮᱫᱟ, ᱦᱮᱸ? ᱚ, ᱵᱟᱡᱟᱣ ᱠᱮᱫᱟ᱾ ᱵᱟᱯ ᱨᱮ, ᱵᱟᱯ ᱨᱮ᱾ ᱱᱤᱛᱚᱜ ᱫᱚ ᱱᱩᱠᱩ ᱠᱚ ᱥᱟᱨ ᱦᱟᱞᱟᱝ ᱠᱚ ᱥᱮᱱᱚᱜ ᱠᱟᱱ ᱛᱟᱵᱚᱱᱟ᱾ ᱧᱮᱞ ᱠᱚ ᱛᱟᱵᱚᱱ ᱯᱮ ᱵᱚᱭᱦᱟ ᱠᱚ, ᱟᱹᱰᱤ ᱜᱟᱱ ᱠᱩᱨᱩ, ᱚᱠᱚᱭ ᱚᱠᱟ ᱠᱚᱨᱮ ᱠᱚ ᱵᱟᱡᱟᱣ ᱟᱠᱟᱫ ᱥᱮ ᱵᱟᱠᱚ ᱵᱟᱡᱟᱣ ᱟᱠᱟᱫ, ᱧᱮᱞ ᱠᱚᱣᱟ ᱵᱚ᱾ ᱭᱟ, ᱠᱚᱭᱚᱜ ᱛᱟᱵᱚᱱ ᱯᱮ ᱥᱟᱨ ᱠᱚᱭᱟ᱾ ᱱᱚᱣᱟ ᱚᱠᱚᱭᱟᱜ ᱥᱟᱨ ᱠᱟᱱᱟ ᱚᱸᱰᱮ? ᱦᱚᱸᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱚᱠᱚᱭ ᱦᱚᱸ ᱵᱟᱠᱚ ᱵᱟᱡᱟᱣ ᱟᱠᱟᱫ, ᱵᱟᱠᱚ ᱵᱟᱡᱟᱣ ᱟᱠᱟᱫ ᱛᱚ? ᱵᱟᱠᱚ ᱵᱟᱡᱟᱣ ᱟᱠᱟᱫ᱾ ᱵᱟᱠᱚ ᱵᱟᱡᱟᱣ ᱟᱠᱟᱫ᱾ ᱱᱟᱥᱮᱱᱟᱜ ᱡᱚᱥ ᱮᱱᱟ, ᱟᱲᱚ ᱜᱮᱭᱟᱢ ᱠᱚᱲᱟ᱾